ᱟᱨ ᱥᱟᱱᱟᱢ ᱜᱟᱛᱮ ᱠᱚ ᱞᱟᱭᱤᱵᱷ ᱦᱤᱡᱩᱜ ᱛᱟᱵᱚᱱ ᱯᱮ᱾ ᱥᱟᱱᱟᱢ ᱠᱷᱚᱱ ᱞᱟᱦᱟ ᱨᱮᱵᱚᱱ ᱜᱟᱞᱢᱟᱨᱟᱣᱟ ᱠᱤ ᱱᱤᱛᱚᱜ ᱡᱟᱦᱟᱸ ᱢᱩᱫᱽᱫᱟ ᱠᱮ ᱵᱟᱨᱮ ᱛᱮ ᱡᱟᱦᱟᱸ ᱱᱤᱛᱚᱜ ᱯᱨᱚᱴᱮᱥᱴ ᱪᱟᱞᱟᱜ ᱠᱟᱱᱟ ᱟᱨ ᱡᱟᱦᱟᱸ ᱵᱤᱨᱳᱫᱷ ᱪᱟᱞᱟᱜ ᱠᱟᱱᱟ, ᱵᱤᱨᱳᱫᱷ ᱯᱨᱚᱫᱚᱨᱥᱚᱱ ᱪᱟᱞᱟᱜ ᱠᱟᱱᱟ᱾ ᱦᱟᱞᱟᱸᱠᱤ ᱟᱭᱢᱟ ᱜᱟᱱ ᱤᱭᱩᱴᱩᱵᱽ ᱵᱷᱤᱰᱤᱭᱳ ᱠᱚᱨᱮ ᱚᱱᱟ ᱵᱷᱤᱰᱤᱭᱳ ᱫᱚᱯᱮ ᱧᱮᱞ ᱠᱚᱛᱮ ᱠᱟᱜ ᱜᱮᱭᱟ, ᱟᱨ ᱱᱚᱣᱟ ᱫᱚ ᱞᱟᱹᱭ ᱨᱮᱱᱟᱜ ᱠᱳᱭ ᱵᱟᱛ ᱵᱟᱝ ᱠᱟᱱᱟ᱾ ᱱᱮᱛᱟᱨ ᱫᱚ ᱦᱟᱨ ᱮᱠ ᱦᱚᱲ ᱤᱭᱩᱴᱩᱵᱽ ᱠᱷᱚᱱ ᱠᱟᱱᱮᱠᱥᱚᱱ ᱢᱮᱱᱟᱜ ᱛᱟᱵᱚᱱᱟ, ᱡᱚᱛᱚ ᱦᱚᱲ ᱤᱭᱩᱴᱩᱵᱽ ᱨᱮᱵᱚᱱ ᱵᱟᱲᱟᱭᱟ ᱟᱨ ᱡᱚᱛᱚ ᱦᱚᱲ ᱤᱭᱩᱴᱩᱵᱽ ᱠᱷᱚᱱ ᱡᱩᱲᱟᱹᱣ ᱢᱮᱱᱟᱜ ᱵᱚᱱᱟ᱾ ᱛᱚ ᱚᱱᱟᱛᱮ ᱟᱭᱢᱟ ᱜᱟᱱ ᱡᱟᱦᱟᱸ ᱱᱤᱛᱚᱜ ᱯᱨᱚᱴᱮᱥᱴ ᱪᱟᱞᱟᱜ ᱠᱟᱱᱟ ᱚᱞᱪᱤᱠᱤ ᱠᱮ ᱵᱟᱨᱮ ᱛᱮ, ᱚᱞᱪᱤᱠᱤ ᱠᱮ ᱨᱤᱜᱟᱨᱰᱤᱝ ᱡᱟᱦᱟᱸ ᱯᱨᱚᱴᱮᱥᱴ ᱦᱩᱭᱩᱜ ᱠᱟᱱᱟ, ᱡᱟᱦᱟᱸ ᱠᱚ ᱚᱞᱪᱤᱠᱤ ᱢᱩᱨᱫᱟᱵᱟᱫ ᱨᱮᱭᱟᱜ ᱱᱟᱨᱟ ᱠᱚ ᱞᱟᱜᱟᱣ ᱮᱫᱟ, ᱛᱚ ᱵᱚᱦᱩᱛ ᱡᱟᱫᱟ ᱫᱩᱠ ᱵᱩᱡᱷᱟᱹᱣ ᱮᱱᱟ ᱱᱚᱣᱟ ᱠᱚ ᱠᱟᱛᱷᱟ ᱵᱟᱲᱟᱭ ᱠᱟᱛᱮ ᱠᱤ ᱚᱞᱪᱤᱠᱤ ᱢᱩᱨᱫᱟᱵᱟᱫ ᱨᱮᱭᱟᱜ ᱱᱟᱨᱟ ᱞᱟᱜᱟᱣᱤᱡ ᱢᱤᱫᱴᱮᱡ ᱥᱟᱱᱛᱟᱲ ᱠᱟᱱ ᱜᱮᱭᱟ ᱠᱚ᱾ ᱟᱵ ᱥᱟᱱᱟᱢ ᱠᱷᱚᱱ ᱢᱤᱫᱴᱮᱡ ᱱᱚᱰᱮ ᱥᱚᱪ ᱨᱮᱱᱟᱜ ᱠᱟᱛᱷᱟ ᱠᱟᱱᱟ ᱠᱤ ᱩᱱᱠᱩ ᱚᱠᱟ ᱞᱮᱠᱟ ᱢᱮᱱᱴᱟᱞᱤᱴᱤ ᱢᱮᱱᱟᱜ ᱛᱟᱠᱚᱣᱟ ᱠᱤ ᱡᱮ ᱚᱞᱪᱤᱠᱤ ᱢᱩᱨᱫᱟᱵᱟᱫ ᱨᱮᱭᱟᱜ ᱱᱟᱨᱟ ᱟᱠᱚᱣᱟᱜ ᱢᱚᱪᱟ ᱠᱷᱚᱱ ᱩᱰᱩᱠ ᱮᱱᱟ᱾ ᱥᱟᱱᱟᱢ ᱠᱷᱚᱱ ᱞᱟᱦᱟᱨᱮ ᱟᱜᱟᱨ ᱵᱚᱱ ᱢᱮᱱᱟ, ᱚᱲᱟᱜ ᱨᱮ ᱟᱭᱳ ᱵᱟᱵᱟ ᱢᱮᱱᱟᱜ ᱠᱤᱱᱟ, ᱟᱜᱟᱨ ᱩᱱᱠᱩ ᱜᱮ ᱵᱟᱯᱮ ᱨᱮᱥᱯᱮᱠᱴ ᱫᱟᱲᱮᱭᱟᱠᱚᱣᱟ, ᱛᱚ ᱫᱩᱱᱤᱭᱟᱹ ᱨᱮᱱ ᱚᱠᱚᱭᱴᱟᱜ ᱦᱚᱲ ᱦᱚᱸ ᱟᱯᱮ ᱫᱚ ᱵᱟᱯᱮ ᱨᱮᱥᱯᱮᱠᱴ ᱫᱟᱲᱮᱭᱟᱠᱚᱣᱟ᱾ ᱟᱵᱚᱣᱟᱜ ᱟᱭᱳ ᱟᱲᱟᱝ ᱫᱚ ᱠᱟᱱᱟ ᱚᱞᱪᱤᱠᱤ ᱟᱨ ᱥᱟᱱᱛᱟᱞᱤ ᱵᱷᱟᱥᱟ, ᱡᱟᱦᱟᱸ ᱫᱚ ᱢᱤᱫᱴᱮᱡ ᱚᱞᱪᱤᱠᱤ ᱢᱤᱫᱴᱮᱡ ᱞᱤᱯᱤ ᱠᱟᱱ ᱛᱟᱵᱚᱱᱟ ᱟᱵᱚᱣᱟᱜ ᱥᱟᱱᱛᱟᱞ ᱦᱚᱲᱟᱜ᱾ ᱟᱨ ᱤᱧ ᱦᱚᱸ ᱱᱚᱣᱟ ᱠᱮ ᱨᱤᱜᱟᱨᱰᱤᱝ ᱡᱮᱥᱮ ᱥᱟᱱᱛᱷᱟᱞᱤ, ᱤᱧ ᱫᱚ ᱵᱟᱹᱧ ᱢᱮᱱᱫᱟ ᱠᱤ ᱥᱟᱱᱛᱷᱟᱞᱤ ᱤᱧ ᱵᱚᱦᱩᱛ ᱠᱩᱪᱷᱤᱧ ᱵᱟᱲᱟᱭᱟ᱾ ᱥᱟᱱᱛᱷᱟᱞᱤ ᱨᱚᱲ ᱤᱧ ᱦᱚᱸ ᱵᱚᱦᱩᱛ ᱠᱩᱪᱷᱤᱧ ᱵᱟᱹᱧ ᱵᱟᱲᱟᱭᱟ, ᱪᱮᱫᱟᱜ ᱥᱮ ᱥᱟᱱᱛᱷᱟᱞᱤ ᱚᱞᱪᱤᱠᱤ ᱤᱧ ᱦᱚᱸ ᱵᱟᱹᱧ ᱯᱟᱲᱦᱟᱣ ᱠᱟᱱᱟ᱾ ᱵᱟᱴ ᱢᱤᱫ ᱵᱟᱨ ᱚᱱᱠᱟ ᱯᱷᱨᱮᱱᱰ ᱢᱮᱱᱟᱜ ᱠᱚᱛᱤᱧᱟ ᱡᱟᱦᱟᱸ ᱫᱚ ᱥᱟᱱᱛᱷᱟᱞᱤ ᱨᱮᱱᱟᱜ ᱵᱚᱦᱩᱛ ᱥᱩᱫᱷ ᱥᱟᱱᱛᱟᱞᱤ ᱠᱚ ᱨᱚᱲᱟ, ᱥᱟᱛᱷ ᱨᱮ ᱚᱞᱪᱤᱠᱤ ᱨᱮᱱᱟᱜ ᱱᱚᱞᱮᱡᱽ ᱢᱮᱱᱟᱜ ᱛᱟᱠᱚᱣᱟ᱾ ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ, ᱡᱮ ᱠᱤ ᱤᱧ ᱚᱞᱪᱤᱠᱤ ᱵᱟᱹᱧ ᱵᱟᱲᱟᱭᱟ᱾ ᱢᱤᱫᱴᱮᱡ ᱯᱤᱡᱤ ᱯᱷᱟᱭᱱᱟᱞ ᱥᱴᱩᱰᱮᱱᱴ ᱠᱟᱹᱱᱟᱹᱧ᱾ ᱨᱳᱢᱟᱱ ᱞᱤᱯᱤᱧ ᱯᱟᱲᱦᱟᱣ ᱠᱟᱱᱟ, ᱫᱮᱵᱽᱱᱟᱜᱚᱨᱤ ᱞᱤᱯᱤᱧ ᱯᱟᱲᱦᱟᱣ ᱠᱟᱱᱟ, ᱞᱮᱠᱤᱱ ᱟᱯᱱᱟᱨᱟᱜ ᱡᱮ ᱚᱞᱪᱤᱠᱤ ᱞᱤᱯᱤ ᱢᱮᱱᱟᱜᱼᱟ, ᱱᱚᱣᱟ ᱵᱟᱨᱮᱛᱮ ᱤᱧ ᱫᱚ ᱛᱷᱚᱲᱟ ᱦᱚᱸ ᱱᱚᱞᱮᱡᱽ ᱵᱟᱹᱱᱩᱜᱼᱟ, ᱡᱟᱹᱛ ᱦᱚᱸ ᱱᱚᱞᱮᱡᱽ ᱵᱟᱹᱱᱩᱜᱼᱟ᱾ ᱛᱚ ᱥᱟᱱᱟᱢ ᱠᱷᱚᱡ ᱫᱩᱠ ᱨᱮᱱᱟᱜ ᱠᱟᱛᱷᱟ ᱱᱚᱣᱟ ᱠᱟᱱ ᱜᱮᱭᱟ᱾ ᱞᱮᱠᱤᱱ ᱟᱨ ᱫᱩᱠ ᱛᱟᱵ ᱵᱩᱡᱷᱟᱹᱣ ᱮᱱᱟ ᱡᱟᱵ ᱥᱟᱱᱛᱷᱟᱞ ᱯᱟᱨᱜᱟᱱᱟ ᱨᱮ, ᱡᱟᱦᱟᱸ ᱨᱮ ᱥᱟᱱᱛᱷᱟᱞ ᱦᱚᱲ ᱥᱟᱱᱟᱢ ᱠᱷᱚᱱ ᱡᱟᱫᱟ ᱠᱚ ᱢᱮᱱᱟ ᱦᱮᱱᱟᱜ ᱠᱚᱣᱟ, ᱥᱟᱱᱛᱷᱟᱞ ᱯᱟᱨᱜᱟᱱᱟ ᱡᱟᱦᱟᱸ ᱫᱚ ᱥᱟᱱᱛᱷᱟᱞ ᱦᱚᱲ ᱛᱮ ᱠᱚ ᱵᱟᱲᱟᱭᱟ ᱠᱤ ᱱᱚᱰᱮ ᱫᱚ ᱥᱟᱱᱛᱷᱟᱞᱟᱜ ᱡᱟᱭᱜᱟ ᱠᱟᱱᱟ, ᱥᱟᱱᱛᱷᱟᱞᱟᱜ ᱯᱞᱮᱥ ᱠᱟᱱᱟ, ᱚᱸᱰᱮ ᱛᱤᱦᱤᱧ ᱚᱱᱟ ᱡᱟᱭᱜᱟ ᱠᱷᱚᱱ ᱚᱞᱪᱤᱠᱤ ᱢᱩᱨᱫᱟᱵᱟᱫ ᱨᱮᱭᱟᱜ ᱱᱟᱨᱟ ᱦᱤᱡᱩᱜ ᱠᱟᱱᱟ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱟᱨ ᱥᱟᱱᱟᱢ ᱠᱷᱚᱱ ᱵᱟᱛ ᱦᱩᱭᱩᱜ ᱠᱟᱱᱟ ᱠᱤ ᱚᱞᱪᱤᱠᱤ ᱡᱟᱦᱟᱸ ᱠᱚ ᱵᱤᱨᱳᱫᱷ ᱫᱟ, ᱚᱞᱪᱤᱠᱤ ᱨᱮᱱᱟᱜ ᱡᱟᱦᱟᱸ ᱠᱚ ᱵᱤᱨᱳᱫᱷ ᱯᱨᱚᱫᱚᱨᱥᱚᱱ ᱫᱟ, ᱩᱱᱠᱩ ᱫᱚ ᱚᱱᱠᱟᱱᱤᱡ ᱦᱚᱲ ᱠᱚ ᱦᱩᱭ ᱫᱟᱲᱮᱭᱟᱜᱼᱟ ᱡᱟᱦᱟᱸᱭ ᱫᱚ ᱠᱚᱭ ᱠᱷᱟᱥ ᱠᱚᱢᱤᱭᱩᱱᱤᱴᱤ ᱠᱷᱚᱱ ᱡᱟᱫᱟ ᱠᱚ ᱵᱤᱞᱚᱝ ᱫᱟ ᱟᱨ ᱡᱟᱫᱟ ᱚᱱᱟ ᱠᱚᱢᱤᱭᱩᱱᱤᱴᱤ ᱠᱷᱚᱱ ᱞᱟᱜᱟᱣ ᱢᱮᱱᱟᱜ ᱛᱟᱠᱚᱣᱟ᱾ ᱪᱮᱫᱟᱜ ᱥᱮ ᱱᱚᱣᱟ ᱫᱚ ᱠᱟᱵᱷᱤ ᱯᱚᱥᱤᱵᱚᱞ ᱵᱟᱝ ᱦᱩᱭ ᱫᱟᱲᱮᱭᱟᱜᱼᱟ ᱢᱤᱫᱴᱮᱡ ᱥᱟᱱᱛᱷᱟᱞ ᱥᱟᱱᱛᱷᱟᱞ ᱦᱚᱲᱟᱜ ᱮ ᱵᱤᱨᱳᱫᱷᱟ, ᱥᱟᱱᱛᱷᱟᱞᱟᱜ ᱚᱞ ᱪᱤᱠᱤ ᱨᱮᱱᱟᱜ ᱮ ᱵᱤᱨᱳᱫᱷᱟ᱾ ᱡᱟᱦᱟᱸᱭ ᱥᱟᱱᱛᱷᱟᱞ ᱚᱞ ᱪᱤᱠᱤ ᱞᱤᱯᱤ ᱡᱟᱦᱟᱸᱭ ᱠᱷᱳᱡᱽ ᱠᱮᱫᱟ, ᱰᱤᱥᱠᱚᱵᱷᱟᱨ ᱠᱮᱫᱟ, ᱩᱱᱤ ᱮᱜᱮᱱᱥᱴ ᱮ ᱪᱟᱞᱟᱜᱼᱟ, ᱭᱟ ᱩᱱᱤ ᱠᱮ ᱵᱟᱨᱮ ᱛᱮ, ᱢᱚᱛᱞᱚᱵ ᱡᱟᱦᱟᱸᱭ ᱠᱷᱳᱡᱽ ᱠᱮᱫᱟ ᱩᱱᱤ ᱭᱟ ᱵᱤᱨᱳᱫᱷ, ᱢᱚᱛᱞᱚᱵ ᱩᱱᱤᱭᱟᱜ ᱵᱤᱨᱳᱫᱷ ᱦᱩᱭᱱᱟ᱾ ᱛᱚ ᱱᱚᱝᱠᱟ ᱥᱟᱱᱛᱷᱟᱞ ᱦᱚᱲ ᱵᱟᱝ ᱠᱚ ᱠᱟᱹᱢᱤ ᱫᱟᱲᱮᱭᱟᱜᱼᱟ᱾ ᱞᱮᱠᱤᱱ ᱚᱠᱚᱭ ᱠᱟᱱᱟ ᱠᱚ? ᱪᱮ ᱚᱱᱟ ᱡᱮ ᱵᱷᱤᱰᱤᱭᱳ ᱪᱟᱞᱟᱜ ᱠᱟᱱᱟ ᱚᱱᱟ ᱫᱚ ᱡᱷᱩᱴ ᱜᱮᱭᱟ? ᱵᱤᱞᱠᱩᱞ ᱵᱟᱝ ᱡᱷᱩᱴᱟ᱾ ᱱᱩᱠᱩ ᱫᱚ ᱚᱱᱠᱟᱱᱤᱡ ᱦᱚᱲ ᱠᱚ ᱦᱩᱭ ᱫᱟᱲᱮᱭᱟᱜᱼᱟ ᱡᱟᱦᱟᱸᱭ ᱥᱯᱮᱥᱟᱞᱤ ᱜᱨᱩᱯ ᱠᱮ ᱫᱣᱟᱨᱟ ᱱᱩᱠᱩ ᱫᱚᱠᱚ ᱢᱚᱱᱤᱴᱟᱨᱮᱫ ᱠᱚᱣᱟ᱾ ᱥᱯᱮᱥᱟᱞᱤ ᱜᱨᱩᱯ ᱠᱮ ᱫᱣᱟᱨᱟ ᱠᱚ ᱱᱩᱠᱩ ᱫᱚᱠᱚ ᱢᱚᱱᱤᱴᱟᱨᱮᱫ ᱠᱚᱣᱟ, ᱥᱯᱮᱥᱟᱞᱤ ᱦᱚᱲ ᱠᱮ ᱛᱷᱨᱩ ᱱᱩᱠᱩ ᱫᱚᱠᱚ ᱥᱟᱢᱡᱷᱟᱣᱮᱫ ᱠᱚᱣᱟ, ᱱᱩᱠᱩᱣᱟᱜ ᱵᱨᱮᱱ ᱠᱚ ᱣᱟᱥ ᱪᱩᱠᱟᱹᱣ ᱠᱟᱜᱼᱟ, ᱡᱟᱦᱟᱸ ᱣᱟᱡᱟ ᱛᱮ ᱱᱩᱠᱩ ᱥᱟᱹᱦᱤ ᱟᱨ ᱜᱟᱞᱟᱛ ᱨᱮᱱᱟᱜ ᱯᱷᱟᱨᱟᱠ ᱵᱟᱠᱚ ᱵᱩᱡᱷᱟᱹᱣ ᱧᱟᱢ ᱫᱟᱲᱮᱭᱟᱜ ᱠᱟᱱᱟ᱾ ᱛᱤᱦᱤᱧ ᱚᱞᱪᱤᱠᱤ ᱵᱤᱨᱳᱫᱷ ᱨᱮ ᱧᱮᱞ ᱠᱚᱯᱮ ᱛᱤᱱᱟᱹᱜ ᱡᱚᱵᱚᱨᱡᱚᱥᱛ ᱠᱚ ᱩᱛᱨᱟᱹᱣ ᱠᱟᱱᱟ ᱨᱳᱰ ᱨᱮ᱾ ᱟᱨ ᱚᱱᱟ ᱫᱚ ᱪᱮᱫ ᱠᱟᱨᱚᱱ ᱛᱟᱦᱮᱸ ᱞᱮᱱᱟ ᱡᱟᱦᱟᱸ ᱣᱟᱡᱟ ᱛᱮ ᱢᱚᱛᱞᱚᱵ ᱚᱞᱪᱤᱠᱤ ᱠᱚ ᱵᱤᱨᱳᱫᱷ ᱠᱮᱫᱟ? ᱛᱚ ᱚᱱᱟ ᱠᱤ ᱯᱤᱪᱷᱮ ᱥᱤᱨᱤᱯ ᱟᱨ ᱥᱤᱨᱤᱯ ᱱᱚᱣᱟ ᱠᱚ ᱠᱚᱱᱥᱮᱯᱴ ᱦᱩᱭ ᱫᱟᱲᱮᱭᱟᱜᱼᱟ ᱡᱟᱦᱟᱸ ᱤᱧ ᱱᱚᱣᱟ ᱵᱟᱨᱮ ᱛᱤᱧ ᱞᱟᱹᱭᱟᱫ ᱯᱮᱭᱟ᱾ ᱭᱟ ᱛᱚ ᱠᱤᱥᱤ ᱠᱚᱢᱤᱭᱩᱱᱤᱴᱤ ᱠᱮ ᱫᱣᱟᱨᱟ ᱡᱟᱫᱟ ᱚᱱᱟᱨᱮ ᱢᱚᱛᱞᱚᱵ ᱱᱩᱠᱩᱣᱟᱜ ᱡᱚᱲᱟᱣ ᱢᱮᱱᱟᱜᱼᱟ, ᱠᱤᱥᱤ ᱠᱚᱢᱤᱭᱩᱱᱤᱴᱤ ᱠᱮ ᱯᱨᱚᱛᱤ ᱡᱟᱫᱟ ᱮᱴᱨᱟᱠᱥᱚᱱ ᱢᱮᱱᱟᱜᱼᱟ᱾ ᱛᱚ ᱱᱚᱣᱟ ᱠᱚ ᱨᱤᱡᱚᱱ ᱜᱮ ᱦᱩᱭ ᱫᱟᱲᱮᱭᱟᱜᱼᱟ ᱡᱟᱦᱟᱸ ᱣᱟᱡᱟ ᱛᱮ᱾ ᱛᱚ ᱯᱷᱟᱭᱱᱟᱞᱤ ᱡᱮᱭᱥᱮ ᱠᱤ ᱵᱟᱛ ᱦᱩᱭᱩᱜ ᱠᱟᱱᱟ ᱠᱤ ᱢᱤᱫ ᱛᱚ ᱠᱚᱢᱤᱭᱩᱱᱤᱴᱤ ᱨᱮᱭᱟᱜ ᱵᱟᱛ ᱱᱚᱣᱟ ᱜᱮ ᱦᱩᱭᱩᱜᱼᱟ, ᱚᱱᱠᱟᱱᱤᱡ ᱠᱚᱢᱤᱭᱩᱱᱤᱴᱤ ᱠᱷᱚᱱ ᱠᱚ ᱵᱤᱞᱚᱝ ᱫᱟ ᱡᱮᱭᱥᱮ ᱛᱚ ᱦᱤᱡᱩᱜ ᱠᱟᱱ ᱴᱟᱭᱤᱢ ᱨᱮ ᱥᱟᱱᱟᱢ ᱦᱚᱲ ᱱᱩᱠᱩ ᱠᱚ ᱯᱟᱛᱟ ᱪᱟᱞᱟᱜ ᱜᱮᱭᱟ ᱠᱤ ᱱᱩᱠᱩ ᱚᱠᱚᱭ ᱱᱚᱣᱟ ᱠᱚ ᱠᱟᱛᱷᱟᱭ ᱥᱤᱠᱷᱟᱹᱣ ᱠᱮᱫ ᱠᱚᱣᱟ ᱟᱨ ᱪᱤᱠᱟᱛᱮ ᱱᱚᱣᱟ ᱚᱞᱪᱤᱠᱤ ᱢᱩᱨᱫᱟᱵᱟᱫ ᱨᱮᱭᱟᱜ ᱱᱟᱨᱟ ᱠᱚ ᱞᱟᱜᱟᱣ ᱠᱮᱫᱟ, ᱪᱤᱠᱟᱛᱮ ᱱᱚᱣᱟ ᱵᱟᱨᱮ ᱛᱮᱠᱚ ᱯᱨᱚᱴᱮᱥᱴ ᱠᱮᱫᱟ᱾ ᱢᱤᱫ ᱛᱚᱨᱚᱯ ᱟᱵᱚᱣᱟᱜ ᱫᱮᱥ, ᱢᱤᱫ ᱛᱚᱨᱚᱯ ᱟᱵᱚᱣᱟᱜ ᱨᱟᱡᱽᱡᱚ ᱟᱨ ᱢᱤᱫ ᱛᱚᱨᱚᱯ ᱟᱵᱚᱣᱟᱜ ᱡᱤᱞᱟ ᱱᱤᱛᱚᱜ ᱚᱱᱠᱟᱱᱟᱜ ᱴᱨᱚᱵᱚᱞᱤᱴᱤ ᱨᱮ ᱪᱟᱞᱟᱜ ᱠᱟᱱᱟ, ᱚᱱᱠᱟᱱᱟᱜ ᱫᱮᱥ ᱨᱮ ᱯᱨᱚᱵᱞᱮᱢ ᱢᱮᱱᱟᱜᱼᱟ᱾ ᱦᱟᱨᱮᱠ ᱦᱚᱲ ᱟᱯᱱᱟᱨᱟᱜ ᱠᱚᱢᱤᱭᱩᱱᱤᱴᱤ ᱠᱚ ᱥᱴᱨᱚᱝ ᱫᱟ, ᱡᱟᱦᱟᱸ ᱱᱤᱛᱚᱜ ᱚᱱᱟ ᱴᱟᱭᱤᱢ ᱠᱟᱱᱟ᱾ ᱱᱚᱣᱟ ᱴᱟᱭᱤᱢ ᱨᱮ ᱦᱟᱨᱮᱠ ᱦᱚᱲ ᱟᱠᱚᱣᱟᱜ ᱠᱚᱢᱤᱭᱩᱱᱤᱴᱤ ᱠᱚ ᱥᱴᱨᱚᱝ ᱫᱟ, ᱟᱠᱚᱣᱟᱜ ᱥᱚᱢᱟᱡᱽ ᱠᱚ ᱥᱴᱨᱚᱝ ᱫᱟ, ᱢᱚᱡᱽᱵᱩᱛ ᱵᱮᱱᱟᱣ ᱫᱟ᱾ ᱞᱮᱠᱤᱱ ᱥᱟᱱᱛᱷᱟᱞᱤ ᱨᱮ, ᱥᱟᱱᱛᱷᱟᱞ ᱥᱚᱢᱟᱡᱽ ᱨᱮ ᱠᱩᱪ ᱚᱱᱠᱟᱱ ᱦᱚᱲ ᱦᱚᱸ ᱱᱤᱛᱚᱜ ᱡᱤᱣᱮᱫ ᱢᱮᱱᱟᱜ ᱠᱚᱣᱟ, ᱡᱟᱦᱟᱸᱭ ᱫᱚ ᱠᱷᱩᱫ ᱥᱟᱱᱛᱷᱟᱞ ᱦᱚᱲ ᱥᱟᱱᱛᱷᱟᱞᱟᱜ ᱠᱚ ᱵᱤᱨᱳᱫᱷ ᱫᱟ᱾ ᱛᱚ ᱱᱚᱣᱟ ᱵᱟᱨᱮ ᱛᱮ, ᱱᱚᱣᱟ ᱨᱤᱜᱟᱨᱰᱤᱝ ᱛᱮ ᱠᱩᱪ ᱟᱪᱪᱷᱟ ᱵᱤᱪᱟᱨ ᱦᱩᱭᱩᱜ ᱪᱟᱹᱦᱤ, ᱟᱨ ᱩᱱᱠᱩ ᱦᱚᱲ ᱠᱮ ᱵᱟᱨᱮ ᱛᱮ ᱯᱟᱛᱟ ᱪᱟᱞᱟᱜ ᱪᱟᱹᱦᱤ ᱠᱤ ᱟᱠᱷᱤᱨ ᱱᱩᱠᱩ ᱚᱱᱠᱟ ᱪᱮᱫ ᱫᱩᱠ ᱯᱟᱲᱟᱣᱟᱜ ᱠᱚᱣᱟ, ᱡᱟᱦᱟᱸ ᱣᱟᱡᱟ ᱛᱮ ᱱᱩᱠᱩ ᱠᱚ ᱵᱤᱨᱳᱫᱷ ᱠᱮᱫᱟ᱾